ᱵᱟᱢ ᱵᱩᱡᱷᱟᱹᱣ ᱞᱮᱭᱟ? ᱢᱟᱱᱮ ᱤᱧᱟᱹᱜ ᱡᱟᱭᱜᱟ, ᱩᱱᱤ ᱱᱚᱰᱮ ᱜᱮ ᱞᱟᱝ ᱰᱩᱠᱤᱝ ᱠᱟᱡᱮ ᱯᱟᱭᱤᱯ᱾ ᱳᱭ, ᱪᱮᱫ ᱭᱟ ᱡᱟᱭᱜᱟ ᱡᱟᱭᱜᱟ ᱠᱟᱱᱟ ᱵᱤᱱ? ᱟᱨ ᱪᱮᱫ ᱦᱟᱸᱜ ᱱᱩᱭ ᱤᱧ ᱵᱟᱹᱦᱩ ᱫᱚ ᱢᱮᱛᱟᱭ ᱠᱟᱱᱟ? ᱦᱮᱸ? ᱪᱮᱫ ᱤᱧ ᱢᱮᱛᱟ ᱫᱮᱭᱟ? ᱦᱳᱭ, ᱮ ᱫᱟᱫᱟ, ᱧᱮᱞ ᱵᱤᱱ, ᱟᱹᱞᱤᱧ ᱱᱩᱭ ᱞᱤᱧ ᱞᱟᱹᱭ ᱟᱫᱮᱭᱟ ᱡᱮ ᱟᱹᱞᱤᱧ ᱞᱤᱧ ᱦᱮᱡ ᱟᱠᱟᱱᱟ᱾ ᱦᱳᱭ᱾ ᱟᱹᱵᱤᱱ ᱜᱮ ᱞᱟᱹᱭ ᱵᱤᱱ, ᱱᱩᱭ ᱢᱟ ᱵᱟᱭ ᱞᱟᱹᱭ ᱫᱟᱲᱮᱭᱟᱜ ᱞᱤᱧᱟ᱾ ᱦᱚᱸ᱾ ᱟᱹᱵᱤᱱ ᱞᱟᱹᱭ ᱵᱤᱱ, ᱚᱠᱟ ᱨᱮᱞᱤᱧ ᱯᱟᱭᱤᱯ ᱟᱹᱵᱤᱱᱟ? लड़का लोग कहाँ गए बे? साइड पे कोई भी नहीं है। जरा पता लगाता हूँ किधर गए हैं। ᱵᱟᱝᱟ, ᱩᱭᱦᱟᱹᱨ ᱫᱩᱧ ᱩᱭᱦᱟᱹᱨᱮᱫ ᱢᱮᱜᱮᱭᱟ, ᱟᱫᱚ ᱪᱮᱫ ᱤᱧ ᱪᱤᱠᱟᱹᱭᱟ ᱢᱟᱥᱮ? ᱤᱧ ᱢᱟ ᱠᱟᱹᱢᱤᱧ ᱦᱮᱡ ᱟᱠᱟᱱᱟ, ᱱᱚᱱᱛᱮ ᱠᱷᱚᱱᱤᱧ ᱨᱩᱣᱟᱹᱲ ᱞᱮᱱ ᱜᱮ, ᱟᱫᱚ ᱧᱟᱯᱟᱢ ᱜᱮ ᱫᱚᱞᱟᱝ ᱱᱟ᱾ ᱦᱳᱭ, ᱟᱹᱛᱩ ᱨᱤᱧ ᱛᱟᱦᱮᱸ ᱠᱚᱜᱼᱟ ᱢᱮᱱᱠᱷᱟᱱ ᱫᱚ ᱥᱟᱹᱨᱤ ᱠᱟᱛᱷᱟᱧ ᱞᱟᱹᱭᱟ, ᱟᱢ ᱠᱷᱟᱹᱞᱤ ᱞᱟᱹᱭ ᱯᱤᱪᱷᱤ ᱜᱮᱞᱟᱝ ᱧᱟᱯᱟᱢ ᱠᱚᱜᱼᱟ᱾ ᱟᱫᱚ ᱟᱹᱛᱩ ᱨᱮ ᱵᱟᱹᱱᱩᱜ ᱠᱟᱹᱫᱤᱧᱟ ᱥᱮ, ᱚᱱᱟ ᱠᱷᱟᱹᱛᱤᱨᱮᱢ ᱯᱚᱥᱲᱟᱣ ᱜᱚᱫ ᱤᱧ ᱠᱟᱱᱟ ᱵᱟᱥᱮ? ᱠᱷᱟᱹᱞᱤ ᱡᱟᱦᱟᱸ ᱛᱤ ᱨᱮᱜᱮᱧ ᱞᱟᱹᱭᱟᱢᱟ, ᱩᱱ ᱨᱮᱜᱮᱢ ᱞᱟᱹᱭ ᱜᱚᱫ ᱟᱹᱧᱟ, "ᱦᱤᱡᱩᱜ ᱢᱮ᱾" ᱟᱹᱛᱩ ᱥᱮᱱᱤᱧ ᱪᱟᱞᱟᱣ ᱞᱮᱱ ᱜᱮ, ᱥᱩᱨ ᱥᱩᱨ ᱫᱤᱱ ᱦᱤᱞᱳᱜ ᱞᱟᱝ ᱧᱟᱯᱟᱢ ᱨᱚᱯᱚᱲᱟ, ᱦᱳᱭ᱾ ᱦᱳᱭ᱾ ᱟᱨ ᱟᱢ ᱫᱚ ᱵᱟᱢ ᱩᱭᱦᱟᱹᱨ ᱵᱟᱲᱟᱧ ᱠᱟᱱᱟ ᱵᱟᱥᱮ? ᱟᱹᱛᱩ ᱫᱤᱥᱚᱢ ᱨᱮ ᱢᱮᱱᱟᱜ ᱢᱮ ᱫᱚ, ᱚᱠᱟᱨᱮᱢ ᱩᱭᱦᱟᱹᱨᱤᱧᱟ? ए, इधर क्या कर रहे हो? ओ, इसको तो हिंदी समझ में नहीं आएगा। ᱦᱮᱞᱳ, ଏ, ଏଇଠି କ'ଣ କରୁଛୁ? ᱦᱚᱸ, ରୁହ, ᱦᱟᱯᱮ᱾ ᱦᱮᱞᱳ, ᱦᱟᱯᱮ ᱥᱮᱧ ᱫᱚᱦᱚ ᱦᱟᱛᱟᱲᱮᱜᱼᱟ, ᱦᱳᱭ, ᱠᱚᱞᱟᱢ ᱠᱟᱹᱱᱟᱹᱧ ᱱᱟᱦᱟᱜ᱾ ᱦᱚᱸ, ᱵᱚᱞᱚ᱾ ଆଉ ପିଲା କୁଆଡ଼େ ଗଲେ? ପିଲା କାମକୁ ଯାଇଛନ୍ତି ଯେ। ତୁ ଏପଟେ କ'ଣ କରୁଛୁ? ମୁଁ ଏଇଠି ପୁରା ଇଏ କରୁଛି ଏଇଟା। କ'ଣ ଇଏ କରୁଛୁ? ᱵᱟᱭ ᱵᱩᱡᱷᱟᱹᱣ ᱜᱮᱭᱟ᱾ ᱢᱟᱱᱮ, ଏଇଟା ପାଇପଟା, ମାନେ ପାଇପଟା ମୋଟା ପାଇପ ଇଏରେ ସମ୍ଭବ କରିକି ଇଏ, ମାନେ ମାପ କରୁଛି। ଏ, ତୁ ଏତେ କହିପାରିବୁନି। ସାଇଡରେ କାମ କେତେ ହେଲାଣି? ଜାଣିନି। ଆସିଲ। ଆସ, ଆସ, ଆଉ ପାଇପ୍ ଏଠି ପୋତା ହବାର ଅଛି, ଆଉ କଣ ଏଠି କାମ କରିବାର ଅଛି, ମୋ ସହିତ ଆସ। ହଉ, ହଉ, ଯାଉଛି, ଯାଉଛି, ଚାଲ, ଚାଲ। ᱵᱩᱡᱷᱟᱹᱣ ᱥᱮ, ᱟᱯᱮ ᱥᱮᱱ ᱟᱨ ᱟᱞᱮ ᱥᱮᱱ ᱫᱚ ᱟᱹᱰᱤ ᱵᱷᱤᱱᱟ᱾ ᱟᱯᱮ ᱥᱮᱱ ᱫᱚ ᱤᱭᱟᱹ ᱡᱮ ᱦᱳᱛᱟ ᱦᱟᱭ, ᱢᱟᱱᱮ ᱯᱤᱪᱚ ᱦᱳᱛᱟ ᱦᱟᱭ᱾ ᱟᱞᱮ ᱥᱮᱱ ᱫᱚ ᱢᱩᱨᱩᱢ ᱦᱳᱛᱟ ᱦᱟᱭ, ᱢᱩᱨᱩᱢ᱾ ᱮᱭ ᱡᱮ, ᱢᱟᱱᱮ, ᱧᱮᱞ ᱫᱟᱲᱮᱭᱟᱜ ᱠᱟᱱᱟᱢ, ᱱᱚᱣᱟ ᱫᱚ ᱟᱞᱮ ᱥᱮᱱ ᱫᱚ ᱢᱩᱨᱩᱢ ᱥᱚᱲᱚᱠ᱾ ᱛᱟᱯᱚᱨᱮ ᱚᱱᱮ ᱟᱯᱮ ᱯᱮ ᱞᱟᱹᱭ ᱫᱚ, ᱤᱭᱟᱹ, ᱪᱮᱫ ᱯᱮ ᱞᱟᱹᱭᱟ, ᱚ, ᱩᱫᱷᱟᱨ ᱡᱟᱣ᱾ ᱢᱟᱱᱮ, ᱚᱱᱟ ᱢᱟᱱᱮ ᱫᱚ ᱟᱞᱮ ᱫᱚ ᱦᱩᱭᱩᱜ ᱠᱟᱱᱟ, ᱩᱫᱷᱟᱹᱨ ᱮᱢ ᱦᱟᱛᱟᱲᱟᱹᱧ ᱢᱮ᱾ 20 ᱴᱟᱠᱟ, ᱵᱟᱝᱠᱷᱟᱱ 10 ᱴᱟᱠᱟ, ᱵᱟᱝᱠᱷᱟᱱ ᱩᱫᱷᱟᱹᱨ ᱦᱟᱛᱟᱣ ᱦᱟᱛᱟᱲ ᱢᱮ, ᱚᱱᱟ ᱞᱮ ᱞᱟᱹᱭᱟ᱾ ᱚᱱᱮ ᱟᱯᱮ ᱡᱟᱣ ᱯᱮ ᱞᱟᱹᱭ ᱫᱚ, ᱚᱱᱟ ᱡᱟᱣ ᱢᱟᱱᱮ ᱫᱚ ᱟᱞᱮ ᱫᱚ ᱡᱚ ᱞᱮ ᱞᱟᱹᱭᱟ᱾ ᱡᱚ, ᱢᱟᱱᱮ ᱡᱚ ᱫᱚ ᱟᱹᱰᱤ ᱯᱨᱚᱠᱟᱨ ᱡᱚ᱾ ᱢᱟᱱᱮ ᱦᱩᱭᱩᱜ ᱠᱟᱱᱟ ᱢᱤᱫᱴᱟᱝ ᱩᱞ ᱡᱚ, ᱛᱟᱯᱚᱨᱮ ᱦᱩᱭᱩᱜ ᱠᱟᱱᱟ ᱟᱨ ᱢᱤᱫᱴᱟᱝ ᱟᱢᱲᱟ ᱡᱚ, ᱦᱩᱭᱩᱜ ᱠᱟᱱᱟ ᱱᱩᱰᱤᱭᱟᱹ ᱡᱚ, ᱠᱷᱤᱡᱩᱨ ᱡᱚ, ᱟᱹᱰᱤ ᱦᱚᱨᱚ ᱯᱨᱚᱠᱟᱨ ᱡᱚ᱾ ᱟᱯᱮ ᱫᱚ ᱢᱤᱫᱴᱟᱝ ᱜᱮᱯᱮ ᱞᱟᱹᱭᱟ ᱡᱚ᱾ ᱟᱨᱦᱚᱸ ᱱᱚᱜᱼᱚ ᱱᱚᱰᱮ ᱱᱚᱣᱟ ᱵᱤᱱ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱤᱭᱟᱹ, ᱢᱟᱱᱮ ᱪᱮᱫ ᱡᱚ ᱠᱚ ᱞᱟᱹᱭᱟ, ᱥᱤᱠᱲᱤᱡ ᱜᱩᱞᱤ ᱡᱚ᱾ ᱱᱚᱣᱟ ᱫᱚ ᱡᱚᱢᱟᱜ ᱢᱮᱠᱷᱟᱱ, ᱱᱚᱣᱟ ᱫᱚ ᱚᱱᱟ, ᱢᱟᱱᱮ ᱛᱟᱞᱤᱭᱟ ᱥᱟᱠᱟᱢ ᱥᱟᱞᱟᱜ ᱢᱮᱥᱟ ᱠᱟᱛᱮ᱾ ᱟᱨ ᱛᱟᱞᱤᱭᱟ, ᱛᱟᱞᱤᱭᱟ᱾ ᱥᱟᱨᱟ ᱫᱤᱱᱤᱧ ᱵᱩᱡᱷᱟᱹᱣ ᱦᱚᱪᱚ ᱟᱠᱟᱫᱮᱭᱟ, ᱚᱱᱟᱛᱮ ᱨᱟᱹᱥᱠᱟᱹ ᱛᱮ ᱛᱟᱭᱚᱢ ᱩᱛᱟᱹᱨ ᱟᱹᱫᱤᱧᱟ᱾ ᱟᱹᱰᱤ ᱠᱩᱥᱤᱧ ᱵᱩᱡᱷᱟᱹᱣ ᱠᱮᱫᱟ᱾ ᱟᱨᱚ ᱠᱤᱪᱷᱩ ᱫᱤᱱ ᱡᱩᱫᱤ ᱤᱧ ᱥᱟᱶ ᱛᱟᱦᱮᱸ ᱞᱮᱱᱠᱷᱟᱱ ᱟᱨᱚ ᱟᱹᱰᱤ ᱜᱟᱱᱤᱧ ᱵᱩᱡᱷᱟᱹᱣᱮᱭᱟ᱾ ᱚᱱᱟ ᱫᱚᱞᱮ ᱞᱟᱹᱭᱟ ᱯᱩᱥᱤ ᱯᱟᱱ, ᱢᱚᱪᱟ ᱟᱨᱟᱜᱚᱜᱼᱟ᱾ ᱚᱦᱚ, ᱵᱟᱢ ᱵᱩᱡᱷᱟᱹᱣ ᱞᱮᱜᱼᱟ᱾ ᱟᱯᱮᱭᱟᱜ ᱵᱷᱟᱥᱟ ᱛᱮᱫᱚ ᱚᱱᱟ ᱫᱚ ᱦᱩᱭᱩᱜ ᱠᱟᱱᱟ, ᱚᱦᱚ, ᱟᱯᱮᱭᱟᱜ ᱵᱷᱟᱥᱟ ᱛᱮᱫᱚ, ᱢᱟᱱᱮ, ᱤᱭᱟᱹ ᱦᱚ ᱨᱟᱦᱟ ᱦᱮ, ᱯᱚᱥᱤᱭᱟ ᱯᱟᱱ᱾ ᱯᱚᱥᱤᱭᱟ ᱯᱟᱱ, ᱴᱷᱤᱠ, ᱟᱯᱮᱭᱟᱜ ᱵᱷᱟᱥᱟ ᱛᱮᱫᱚ᱾ ᱚᱱᱟᱜᱮ ᱡᱚᱢᱟᱜ ᱢᱮᱠᱷᱟᱱ ᱢᱚᱪᱟ ᱟᱨᱟᱜᱚᱜᱼᱟ᱾ ᱵᱩᱞ ᱫᱚ ᱵᱟᱢ ᱵᱩᱞᱩᱜᱼᱟ, ᱱᱟᱣᱟ ᱠᱚᱲᱟ ᱯᱟᱱ ᱠᱚ ᱞᱮᱠᱟ ᱫᱚ᱾ ᱦᱚ, ᱴᱷᱤᱠ ᱜᱮᱭᱟ, ᱢᱟᱲᱟᱝ ᱥᱮᱫ ᱡᱟᱵᱚ, ᱪᱚᱞᱚ, ᱟᱥᱚ᱾ ᱟᱭᱳ, ᱟᱭᱳ, ᱟᱭᱳ᱾ ᱮ ᱜᱚ, ᱪᱤᱠᱟᱹᱭᱮᱱᱟ? ᱪᱤᱠᱟᱹᱭᱮᱱᱟᱹᱧ ᱵᱟ? ᱦᱟᱯᱮ ᱠᱟᱹᱴᱤᱡ ᱫᱩᱲᱩᱵ ᱡᱤᱨᱟᱹᱣ ᱧᱚᱜ ᱦᱚᱪᱚᱧ ᱞᱮ᱾ ᱦᱟᱭ ᱜᱟ, ᱦᱟᱭ ᱜᱟ, ᱦᱟᱭ ᱜᱟ᱾ ᱪᱤᱠᱟᱹᱭᱮᱱᱟ? ᱪᱤᱠᱟᱹᱭᱮᱱᱟᱹᱧ? ᱮ ᱜᱚ, ᱪᱮᱫ ᱤᱧ ᱞᱟᱹᱭᱟᱢᱟ? ᱭᱟ, ᱜᱚᱱᱴᱷᱮ ᱨᱤᱧ ᱵᱟᱡᱟᱣᱮᱱᱟ, ᱵᱟᱲᱟᱭ ᱠᱮᱜᱼᱟᱢ? ᱪᱤᱠᱟᱹᱛᱮᱢ ᱵᱟᱡᱟᱣᱮᱱᱟ? ᱪᱤᱠᱟᱹᱛᱤᱧ ᱵᱟᱡᱟᱣᱮᱱᱟ ᱵᱟ? ᱮ ᱜᱚ, ᱭᱟ, ᱥᱟᱭᱠᱮᱞ ᱛᱤᱧ ᱦᱤᱡᱩᱜ ᱠᱟᱱ ᱛᱟᱦᱮᱸᱫ, ᱵᱟᱲᱟᱭ ᱠᱮᱜᱼᱟᱢ? ᱟᱫᱚ ᱚᱱᱮ ᱡᱮ, ᱚᱱᱮ ᱦᱚᱨ ᱦᱚᱨ ᱛᱮ ᱯᱟᱭᱤᱯ ᱠᱚ ᱛᱚᱯᱟ ᱟᱵᱚᱱ ᱠᱟᱱ, ᱚᱱᱟ ᱦᱚᱨ ᱠᱚᱢᱟ ᱠᱷᱟᱨᱟᱯ ᱪᱟᱵᱟ ᱟᱠᱟᱱᱟ᱾ ᱭᱟ, ᱚᱱᱟ ᱨᱮᱜᱮ ᱯᱟᱨᱟ ᱪᱟᱠᱟ ᱦᱟᱱᱮ ᱥᱞᱤᱯ ᱮᱱ ᱛᱤᱧᱟ, ᱵᱷᱤᱸᱫᱟᱹᱲ ᱮᱱᱟᱹᱧ ᱵᱟᱲᱟᱭ ᱠᱮᱜᱼᱟᱢ᱾ ᱜᱚᱱᱴᱷᱮ ᱨᱮ ᱮᱱᱴᱷᱚ ᱦᱟᱹᱥᱩᱣᱟᱱ ᱫᱚ᱾ ᱮᱱᱴᱷᱚ ᱦᱟᱹᱥᱩᱣᱟᱱ, ᱟᱢᱟᱜ ᱫᱚ ᱢᱮᱫ ᱠᱚᱫᱚ ᱵᱟᱹᱱᱩᱜ ᱛᱟᱢᱟ ᱥᱮ ᱪᱮᱫ? ᱭᱟ᱾ ᱡᱟᱹᱯᱤᱫ ᱛᱮᱢ ᱪᱟᱹᱞᱩᱭᱮᱫ ᱛᱟᱦᱮᱸᱫ? ᱡᱟᱹᱯᱤᱫ ᱠᱟᱛᱮ ᱫᱚ ᱵᱟᱝᱟ, ᱭᱟ, ᱢᱟᱱᱮ ᱠᱷᱟᱲᱟᱜ ᱢᱮᱱ ᱠᱷᱟᱲᱟᱜ, ᱚᱱᱟ ᱦᱚᱨ ᱦᱚᱨ ᱛᱮᱢᱟ ᱫᱩᱱᱤᱭᱟᱹ ᱠᱷᱟᱲᱟᱜ ᱠᱚ ᱛᱮᱭᱟᱨ ᱤᱫᱤ ᱟᱠᱟᱫᱼᱟ᱾ ᱡᱟᱦᱟᱸ ᱜᱮ ᱩᱱᱫᱤᱱ ᱵᱮᱥ ᱛᱟᱦᱮᱸ ᱛᱟᱵᱚᱱᱟ, ᱟᱨᱦᱚᱸ ᱚᱱᱟ ᱡᱮᱥᱤᱯᱤ ᱥᱮᱱ ᱦᱤᱡᱩᱜ ᱛᱮᱜᱮ ᱚᱱᱟ ᱛᱮᱜᱮ ᱟᱨ ᱛᱟᱹᱦᱩᱸ ᱠᱷᱟᱨᱟᱯ ᱪᱟᱵᱟ ᱟᱠᱟᱱᱟ᱾ ᱟᱨ ᱟᱹᱰᱤ ᱨᱟᱹᱜᱤ ᱜᱮᱢ ᱵᱩᱡᱷᱟᱹᱣᱟ, ᱢᱟᱥᱮ, ᱢᱟᱥᱮ, ᱢᱟᱥᱮ᱾ ᱧᱮᱞᱮᱫ ᱟᱢ ᱠᱷᱟᱲᱟᱜ ᱠᱷᱟᱲᱟᱜ, ᱟᱫᱚ ᱪᱮᱫᱟᱜ ᱮᱢ ᱪᱟᱹᱞᱩᱭᱮᱫᱼᱟ? ᱟᱬᱜᱚ ᱠᱟᱛᱮ ᱵᱟᱢ ᱴᱷᱮᱞᱟᱣ ᱟᱹᱜᱩᱭᱮᱫᱼᱟ? ᱭᱟ, ᱟᱫᱚ ᱟᱬᱜᱚ ᱠᱟᱛᱮ ᱦᱚᱸ ᱛᱤᱱᱟᱹᱜ ᱡᱷᱟᱹᱞᱤᱧ ᱴᱷᱮᱞᱟᱣ ᱟᱹᱜᱩᱭᱟ ᱞᱟᱹᱭ ᱢᱮᱥᱮ? ᱛᱤᱱᱟᱹᱜ ᱥᱟᱺᱜᱤᱧ ᱠᱷᱚᱱᱤᱧ ᱴᱷᱮᱞᱟᱣ ᱟᱹᱜᱩᱭᱟ? ᱚᱱᱟᱛᱤᱧ ᱞᱟᱹᱭᱟ, ᱦᱟᱯᱮ ᱵᱟᱝᱟ ᱪᱟᱹᱞᱩ ᱠᱟᱛᱮ ᱜᱤᱧ ᱪᱟᱞᱟᱣ ᱞᱮᱱ ᱜᱮ, ᱵᱷᱟᱹᱜᱤ ᱜᱚ, ᱟᱢ ᱵᱟᱹᱧ ᱤᱫᱤ ᱛᱚᱨᱟ ᱞᱮᱫ ᱢᱮᱭᱟ᱾ ᱟᱨ ᱵᱟᱝᱠᱷᱟᱱ ᱫᱚ ᱟᱢ ᱦᱚᱸᱧ ᱵᱷᱤᱸᱫᱟᱹᱲ ᱠᱮᱢᱟ, ᱵᱟᱝᱠᱷᱟᱱ ᱟᱢ ᱫᱚ ᱚᱠᱟ ᱠᱚᱨᱮ ᱪᱚᱢ ᱯᱚᱴᱚᱡ ᱠᱚᱜ ᱛᱟᱢᱟ᱾ ᱪᱮᱫᱟᱜ ᱥᱮ ᱠᱩᱲᱤ ᱜᱤᱫᱽᱨᱟᱹ ᱡᱟᱝ ᱫᱚ ᱢᱚᱥᱨᱟ ᱜᱮᱭᱟ᱾ ᱟᱨ ᱱᱩᱠᱩ ᱥᱟᱞᱟ ᱛᱤᱥ ᱛᱟᱨ ᱠᱚ ᱱᱚᱣᱟ ᱠᱚ ᱠᱚᱢᱯᱞᱤᱴᱟ ᱠᱟᱹᱢᱤ, ᱟᱹᱰᱤ ᱢᱩᱥᱠᱤᱞ ᱜᱮᱢ ᱵᱩᱡᱷᱟᱹᱣᱟ᱾ ᱢᱟᱥᱮ, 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 ᱢᱟᱥᱮ᱾ ᱜᱚᱱᱰᱤ ᱡᱳᱨ ᱛᱮ ᱜᱚᱱᱴᱷᱮ ᱨᱤᱧ ᱵᱟᱡᱟᱣ ᱮᱱ ᱫᱚ᱾ ᱮ ᱜᱚ, ᱦᱚᱸ᱾ ᱤᱧ ᱪᱮᱫ ᱤᱧ ᱢᱮᱱᱮᱫᱼᱟ ᱢᱟᱥᱮ ᱦᱳᱭ? ᱦᱚᱸ᱾ ᱟᱹᱛᱩ ᱨᱮᱱ ᱠᱚ ᱠᱚᱲᱟ ᱜᱤᱫᱽᱨᱟᱹ ᱠᱚ ᱡᱚᱴᱟᱜ ᱯᱮ, ᱛᱟᱨᱯᱚᱨᱮ ᱟᱫᱚ ᱚᱱᱟ ᱦᱚᱨ ᱠᱚ ᱦᱟᱸᱜ ᱩᱱᱠᱩ ᱢᱟ ᱯᱟᱭᱤᱯ ᱠᱚ ᱛᱚᱯᱟ ᱦᱚᱴᱚ ᱠᱟᱜ ᱛᱮᱠᱚ ᱥᱮᱱᱚᱜᱼᱟ᱾ ᱩᱱᱠᱩ ᱟᱹᱣᱨᱤ ᱥᱮᱱᱚᱜ ᱢᱟᱲᱟᱝ ᱨᱮ ᱢᱮᱛᱟ ᱠᱚᱯᱮ ᱡᱮ ᱱᱚᱣᱟ ᱨᱟᱥᱛᱟ ᱠᱚ ᱠᱟᱹᱴᱤᱡ ᱠᱚ ᱥᱚᱢᱟᱱ ᱵᱟᱲᱟ ᱦᱚᱴᱚ ᱠᱟᱜᱼᱟ᱾ ᱚ ᱦᱚ, ᱥᱚᱢᱟᱱ ᱵᱟᱲᱟ ᱦᱚᱴᱚ ᱠᱟᱜᱼᱟ ᱠᱚ ᱵᱟ? ᱦᱳᱭ᱾ ᱮ ᱜᱚ, ᱴᱷᱤᱠ ᱠᱟᱛᱷᱟᱢ ᱞᱟᱹᱭ ᱠᱟᱜᱼᱟ, ᱴᱷᱤᱠ ᱠᱟᱛᱷᱟᱢ ᱞᱟᱹᱭ ᱠᱟᱜᱼᱟ᱾ ᱟᱞᱮ ᱠᱚᱲᱟ ᱦᱚᱯᱚᱱ ᱞᱮ ᱡᱚᱴᱟᱣ ᱠᱟᱛᱮ ᱨᱚᱯᱚᱲ ᱧᱚᱜ ᱦᱩᱭᱩᱜᱼᱟ ᱵᱟᱥᱮ? ᱦᱳᱭ, ᱟᱨ ᱵᱟᱠᱷᱟᱱ ᱤᱱᱠᱟᱹ ᱜᱮᱠᱚ ᱵᱟᱹᱜᱤ ᱦᱚᱴᱚᱜᱼᱟ ᱱᱟᱦᱟᱜ᱾ ᱦᱳᱭ, ᱤᱱᱠᱟᱹ ᱡᱩᱫᱤ ᱠᱚ ᱵᱟᱹᱜᱤ ᱦᱚᱴᱚᱜᱼᱟ, ᱵᱟᱠᱷᱟᱱ ᱴᱷᱤᱠ ᱤᱧ ᱞᱮᱠᱟ ᱜᱮ ᱟᱨᱦᱚᱸ ᱱᱟᱜ ᱠᱚ ᱵᱷᱤᱸᱫᱟᱹᱲᱚᱜᱼᱟ, ᱚᱠᱟ ᱠᱚᱨᱮ ᱱᱟᱜ ᱠᱚ ᱵᱟᱡᱟᱜᱼᱟ ᱱᱟᱜ, ᱟᱨᱦᱚᱸ ᱩᱱᱠᱩ ᱡᱟᱝ ᱠᱚ ᱱᱟᱜ ᱠᱚ ᱯᱚᱴᱚᱡᱚᱜ ᱛᱟᱠᱚᱣᱟ ᱵᱟᱥᱮ? ᱦᱳᱭ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱮᱫ ᱤᱧ ᱞᱟᱹᱭᱟ ᱢᱟᱥᱮ? ᱪᱮᱫ? ᱫᱩᱥᱮ, ᱥᱩᱠᱨᱤ ᱥᱩᱱᱩᱢ ᱟᱹᱜᱩᱭ ᱢᱮ, ᱫᱩᱥᱮ, ᱠᱟᱹᱴᱤᱡ ᱪᱩᱞᱩᱝ ᱢᱟᱹᱞᱤᱥ ᱧᱚᱜ ᱦᱩᱭᱩᱜᱼᱟ᱾ ᱦᱳᱭ, ᱫᱩ, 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 ᱫᱩ᱾ ᱵᱟᱯ ᱨᱮ, ᱵᱟᱯ ᱨᱮ᱾ ᱵᱷᱟᱭᱟ, ᱱᱚᱰᱮ ᱛᱤᱸᱜᱩᱭᱟ, ᱢᱟᱱᱮ ᱤᱧ ᱪᱟᱞᱟᱣ ᱠᱟᱛᱮ ᱩᱱᱤ ᱥᱟᱶ ᱴᱷᱤᱠᱮ ᱵᱟᱛ ᱵᱚᱞᱤᱭᱟ᱾ ᱟᱢ ᱛᱤᱸᱜᱩ ᱠᱚᱜ ᱛᱟᱞᱟᱝ ᱢᱮ, ᱤᱧ ᱨᱚᱯᱚᱲ ᱠᱟᱱᱟ᱾ ᱮ, ᱫᱟᱹᱭ! ᱚᱦᱚ, ᱥᱟᱠᱚᱢᱮ ᱦᱚᱨᱚᱜ ᱟᱠᱟᱫ᱾ ᱦᱤᱞᱤ ᱫᱟᱹᱭ! ᱢᱟᱱᱮ, ᱚᱠᱟᱨᱮ ᱯᱟᱭᱤᱯ ᱟᱢᱟ? क्या बोला रे? माने, क्या बोला? हम बोल रहे हैं, ये माने, पाइप कहाँ पर ढुकेगा? ᱚᱱᱟ ᱞᱟᱹᱭ ᱟᱹᱫᱤᱧ ᱩᱱᱤ ᱦᱤᱞᱤ ᱫᱟᱹᱭ᱾ ᱵᱟᱥᱮ᱾ ᱚ, ᱪᱟᱞᱟᱣᱮᱱᱟ ᱱᱩᱭ ᱦᱤᱞᱤ ᱫᱟᱹᱭ ᱫᱚ ᱵᱟ᱾ ᱚ, ᱢᱟᱱᱮ ᱚᱱᱛᱮ ᱡᱟᱭᱜᱟ ᱧᱮᱞ ᱟᱹᱜᱩᱭ ᱞᱟᱹᱜᱤᱫ, ᱡᱟᱭᱜᱟ, ᱡᱟᱭᱜᱟ᱾ ᱴᱮᱱᱥᱚᱱ ᱟᱞᱚᱢ ᱦᱟᱛᱟᱣ ᱛᱟᱞᱟᱝᱟ᱾ कहाँ जाएगा? कहाँ जाएगा? माने तो यहाँ, यहाँ जाएगा, यहाँ। ᱢᱟᱱᱮ ᱵᱟᱢ ᱵᱩᱡᱷᱟᱹᱣᱮᱫᱼᱟ, यहाँ जाएगा। ᱢᱟᱱᱮ ᱧᱮᱞᱟᱭ, ᱛᱟᱨᱯᱚᱨᱮ ᱟᱞᱟᱝ ᱱᱚᱣᱟ ᱯᱟᱭᱤᱯ ढुकेगा, यहाँ जाएगा पाइप। ᱮ ᱜᱚ, ᱧᱮᱞ ᱞᱮᱢ ᱥᱮ, ᱩᱱᱠᱤᱱ ᱟᱹᱰᱤ ᱪᱤᱞᱤ ᱦᱮᱨᱮᱞ ᱦᱚᱪᱚ ᱠᱤᱱ ᱦᱮᱡ ᱟᱠᱟᱱᱟ, ᱚᱱᱟ ᱠᱟᱛᱷᱟ ᱠᱤᱱ ᱢᱮᱛᱟᱹᱧ ᱠᱟᱱᱟ᱾ ᱦᱟᱱᱟ ᱱᱟᱣᱟ ᱠᱟᱛᱷᱟ ᱠᱤᱱ ᱢᱮᱛᱟᱢ ᱠᱟᱱᱟ? ᱟᱫᱚ? ᱭᱟ, ᱚᱠᱟᱨᱮ ᱢᱮᱱᱟᱜ ᱠᱤᱱᱟ? ᱦᱳᱭ, ᱠᱤᱱ ᱟᱹᱰᱤ ᱪᱷᱟᱴᱠᱟ ᱠᱚ ᱦᱤᱡᱩᱜ ᱠᱟᱱᱟ᱾ ᱪᱷᱟᱴᱠᱟ ᱥᱮ ᱨᱮ, ᱚᱠᱚᱭ ᱦᱮᱨᱮᱞᱮᱭᱟ ᱦᱮᱡ ᱜᱚᱫ ᱱᱟᱭ? ᱵᱟᱢ ᱵᱩᱡᱷᱟᱹᱣ ᱞᱮᱭᱟ? ᱢᱟᱱᱮ ᱤᱧᱟᱹᱜ ᱡᱟᱭᱜᱟ, ᱩᱱᱤ ᱱᱚᱰᱮ ᱜᱮ ᱞᱟᱝ ᱰᱩᱠᱤᱝ ᱠᱟᱡᱮ ᱯᱟᱭᱤᱯ᱾ ᱳᱭ, ᱪᱮᱫ ᱭᱟ ᱡᱟᱭᱜᱟ ᱡᱟᱭᱜᱟ ᱠᱟᱱᱟ? ᱟᱨ ᱪᱮᱫ ᱦᱟᱸᱜ ᱱᱩᱭ ᱤᱧ ᱵᱟᱹᱦᱩ ᱫᱚ ᱢᱮᱛᱟᱭ ᱠᱟᱱᱟ? ᱦᱮᱸ? ᱪᱮᱫ ᱤᱧ ᱢᱮᱛᱟ ᱫᱮᱭᱟ? ᱦᱳᱭ, ᱮ ᱫᱟᱫᱟ, ᱧᱮᱞ ᱵᱤᱱ, ᱟᱹᱞᱤᱧ ᱱᱩᱭ ᱞᱤᱧ ᱞᱟᱹᱭ ᱟᱫᱮᱭᱟ ᱡᱮ, ᱦᱚᱸ᱾ ᱟᱹᱞᱤᱧ ᱞᱤᱧ ᱦᱮᱡ ᱟᱠᱟᱱᱟ᱾ ᱦᱳᱭ᱾ ᱟᱹᱵᱤᱱ ᱜᱮ ᱞᱟᱹᱭ ᱵᱤᱱ, ᱱᱩᱭ ᱢᱟ ᱵᱟᱭ ᱞᱟᱹᱭ ᱫᱟᱲᱮᱭᱟᱜ ᱞᱤᱧᱟ᱾ ᱦᱚᱸ᱾ ᱟᱹᱵᱤᱱ ᱞᱟᱹᱭ ᱵᱤᱱ, ᱚᱠᱟ ᱨᱮᱞᱤᱧ ᱯᱟᱭᱤᱯ ᱟᱹᱵᱤᱱᱟ? ᱱᱚᱜᱼᱚ ᱱᱚᱣᱟ ᱠᱟᱛᱷᱟ ᱜᱮᱠᱤᱱ ᱢᱮᱛᱟᱹᱧ ᱠᱟᱱᱟ᱾ ᱵᱟᱭᱟ᱾ ᱦᱳᱭ, ᱦᱳᱭ᱾ ᱵᱟᱭᱟ᱾ ᱟᱹᱞᱤᱧ ᱫᱚ ᱪᱤᱞᱤᱧ ᱵᱷᱟᱹᱵᱤ ᱠᱮᱫ ᱞᱤᱧᱟ, ᱞᱟᱹᱭ ᱢᱮᱥᱮ? ᱪᱤᱞᱤᱧ ᱵᱷᱟᱹᱵᱤ ᱠᱮᱫ ᱞᱤᱧᱟ? ᱪᱤᱞᱤᱧ ᱵᱷᱟᱹᱵᱤ ᱠᱮᱫ ᱵᱤᱱᱟ? ᱦᱳᱭ᱾ ᱟᱹᱵᱤᱱ ᱫᱚ ᱱᱚᱜᱼᱚ ᱱᱚᱣᱟ ᱚᱲᱟᱜ ᱨᱮᱱ ᱢᱟᱹᱞᱤᱠ᱾ ᱭᱟ, ᱡᱩᱫᱤ ᱢᱟᱹᱞᱤᱠ ᱮᱢ ᱵᱷᱟᱹᱵᱤ ᱠᱮᱫ ᱞᱤᱧᱟ, ᱢᱮᱱᱠᱷᱟᱱ ᱟᱫᱚ ᱯᱟᱭᱤᱯ ᱟᱹᱞᱤᱧᱟᱢ? भाई साहब, क्या बोल रहा है ये? माने, मैं बोल रहा हूँ, इसका पर ये पाइप ठोकेगा। ᱚᱱᱟᱧ ᱞᱟᱹᱭᱮᱫᱼᱟ ᱤᱧ ᱫᱚ᱾ समझ गया भाई, समझ गया। वो बोल रहा है, वो पाइप हमारा यहाँ पर डाल देगा। भाई साहब, भाई साहब, हाँ। ये थोड़ा बेवकूफ है, इसका बात को बुरा मत मानना। ओह, बेवकूफ है, इसलिए हम छोड़ रहा हूँ, नहीं तो ଏମିତି କହଣି ମାରିଥାନ୍ତି, ବୁଝିଲୁ? ᱮ ᱵᱚᱭᱦᱟ, ᱟᱹᱞᱤᱧ ᱫᱚ ᱵᱮᱥ ᱠᱟᱛᱷᱟ ᱜᱮᱞᱤᱧ ᱞᱟᱹᱭᱮᱫᱼᱟ, ᱟᱹᱵᱤᱱ ᱫᱚ ᱪᱮᱫᱟᱜ ᱵᱤᱱ ᱨᱟᱹᱜᱤᱜ ᱠᱟᱱᱟ? ᱮ, ᱪᱮᱫᱟᱜ ᱵᱟᱹᱞᱤᱧ ᱨᱟᱹᱜᱤᱜᱼᱟ? ᱪᱮᱫᱟᱜ ᱵᱟᱹᱞᱤᱧ ᱨᱟᱹᱜᱤᱜᱼᱟ? ᱮ, ᱪᱮᱫᱟᱜ ᱵᱟᱹᱞᱤᱧ ᱨᱟᱹᱜᱤᱜᱼᱟ? ᱚᱱᱠᱟ ᱠᱟᱛᱷᱟᱢ ᱞᱟᱹᱭᱟ, ᱟᱹᱞᱤᱧ ᱠᱟ ᱵᱟᱹᱞᱤᱧ ᱨᱟᱹᱜᱤ ᱜᱚᱫᱚᱜᱼᱟ ᱵᱟ? ᱦᱮᱸ? ᱫᱮᱥᱮ ᱟᱢᱤᱧ ᱯᱟᱹᱭ ᱵᱟᱵᱟ, ᱪᱮᱫ ᱞᱮᱠᱟᱢ ᱵᱩᱡᱷᱟᱹᱣᱟ? ᱪᱮᱫᱟᱜ ᱤᱧ ᱫᱚ ᱯᱟᱹᱭ ᱯᱮᱭᱟ? ᱤᱧ ᱫᱚ ᱯᱟᱹᱭ ᱵᱟᱞᱟ ᱠᱟᱹᱱᱟᱹᱧ, ᱟᱯᱮ ᱠᱚ ᱯᱟᱹᱭ ᱯᱟᱯᱮᱭᱟ ᱫᱚ᱾ ᱟᱞᱮ ᱠᱚᱢ ᱯᱟᱹᱭ ᱯᱟᱞᱮ᱾ ᱦᱳᱭ᱾ ᱠᱚᱢ ᱪᱚᱨᱚᱠᱮᱢ ᱞᱟᱹᱭᱟ, ᱠᱚᱢ ᱪᱚᱨᱚᱠᱮᱢ ᱞᱟᱹᱭᱟ᱾ ᱢᱤᱫᱴᱤᱡ ᱦᱩᱸᱥ ᱢᱮᱱᱟᱜ ᱛᱟᱢᱟ ᱥᱮ ᱵᱟᱝ ᱭᱟ? ᱞᱟᱹᱭ ᱢᱮ᱾ ᱚᱠᱟᱨᱮ ᱵᱚᱭᱦᱟ, ᱤᱧ ᱫᱚ ᱵᱮᱥᱟᱜ ᱜᱤᱧ ᱞᱟᱹᱭ ᱚᱠᱟᱨᱮ ᱵᱮᱥᱟᱜ ᱠᱟᱱᱟ? ᱚᱠᱟᱨᱮ ᱵᱮᱥᱟᱜ ᱠᱟᱱᱟ? ᱚᱱᱟ ᱠᱟᱛᱷᱟ ᱫᱚ ᱵᱮᱥ ᱚᱠᱟᱨᱮ? ᱭᱟ, ᱦᱳᱭ, ᱫᱟᱜ ᱠᱚᱯᱮ ᱦᱟᱨᱠᱮᱛᱚᱜ ᱠᱟᱱ ᱛᱤᱧ ᱞᱟᱹᱭᱟ, ᱯᱟᱹᱭ ᱯᱟᱯᱮᱭᱟ ᱞᱤᱧ᱾ ᱦᱟᱹᱴ, ᱛᱷᱤᱨᱚᱜ ᱢᱮ᱾ ᱯᱟᱹᱭ ᱯᱟᱞᱮᱭᱟ, ᱯᱟᱹᱭ ᱯᱟᱞᱮᱭᱟ᱾ ᱮ ᱵᱷᱟᱭᱟ, ᱱᱩᱠᱩ ᱫᱚ ᱢᱟᱱᱮ ᱱᱚᱣᱟ ᱥᱩᱵᱤᱫᱷᱟ ᱵᱟᱠᱚ ᱠᱩᱥᱤᱭᱟᱜ ᱠᱟᱱᱟ᱾ ᱚᱱᱟᱛᱤᱧ ᱞᱟᱹᱭᱟ, ᱮᱭᱴᱷᱤ ᱟᱨ ᱨᱚᱦᱤ ᱦᱚᱵᱚᱱᱤ, ᱟᱞᱟᱝ ᱫᱚ ᱪᱟᱞᱤᱭᱚ ᱡᱤᱵᱟ, ᱟᱥᱤᱭᱟ᱾ ᱮ! ᱪᱮᱫ ᱟᱨᱦᱚᱸ ᱪᱤᱠᱟᱹᱭᱮᱱᱟ? ᱵᱟᱢ ᱵᱩᱡᱷᱟᱹᱣ ᱫᱟᱲᱮᱭᱟᱜ ᱠᱟᱱᱟ? ଭାଇ, ହଁ। ଏ କ'ଣ କହୁଛନ୍ତି? ମାନେ, ଇଏ କହୁଛି, ମାନେ, ଇଏ ରାଗି ଯାଉଛି। ᱟᱫᱚ ᱪᱤᱠᱟᱹ ᱵᱟᱹᱧ ᱨᱟᱹᱜᱤᱜᱼᱟ ᱵᱚᱭᱦᱟ, ᱪᱤᱠᱟᱹ ᱵᱟᱹᱧ ᱨᱟᱹᱜᱤᱜᱼᱟ? ଦେଖ ଭାଇ, ଆମେ ଆସିଛେ, ହଁ। ଆମେ ପାଇପକୁ କନେକ୍ସନ କରିବା ପାଇଁ ଆସିଛେ। ଓହୋ, ହଉ, ହଉ, କନେକ୍ସନ କରିବା ପାଇଁ ଯଦି ଆସିଛ, ବାସ୍ କନେକ୍ସନ କରିକି ଯାଅ। ହଁ, ଆମକୁ ଜାଗା ଦେଖେଇ ଦିଅନ୍ତୁ, ଆମେ କନେକ୍ସନ କରିଦେବୁ। ଓହୋ, ଜାଗାଟା ଦେଖେଇଦେବା ତ? ହଁ। ହଁ, ଜାଗାଟା, ହଁ, ସେଠି ଯେ ସୁଜୁନା ଗଛ ଦେଖାଯାଉଛି? ହଁ। ହଁ, ତା ପାଖରେ ଆମେ ପାଣିଟା ବାହାରି ଦେବା। ହଉ, ହଉ, ଚାଲ, ଚାଲ। ଓ, ଆଉ ଗୋଟେ କଥା ଭାଇ, ଆଉ ଗୋଟେ କଥା, ମାନେ ଆମେ ତମ ଏଠି ପାଇଛୁ, इसलिए हम बोल रहे हैं, इधर ही बात करेंगे। ଇଏ କଥାଟା କଣ କି, ମାନେ ଦେଖ ଭାଇ, ଆମ ସଡ଼କଟା ଭଲ ଥିଲା। ହଁ। ତମର ଜେସିବି ଆସିକି ଯିବା କି, ସେଥିପାଇଁ ଆମ ସଡ଼କଟା ଖରାପ କରିଦେଲୁ। ᱮ ᱵᱚᱭᱦᱟ, ᱚᱱᱟ ᱫᱚ ᱱᱟᱜ ᱞᱮ ᱥᱚᱲᱚᱠ ᱨᱩᱣᱟᱹᱲ ᱦᱚᱴᱚ ᱠᱟᱜ ᱫᱚ᱾ ᱵᱟᱭ, ᱛᱷᱤᱨᱚᱜ ᱢᱮᱥᱮ᱾ ଏ ଭାଇ, इसको बोलना चुप करने के लिए। ଏ, ତୁ ଟିକେ ଚୁପ୍ ରହ। ହଁ ଭାଇ, ହଁ, ଭାଇ, ଦେଖ, ଆମ ସଡ଼କ ଭଲ ଥିଲା। ଭଲ ଥିଲା। ତମର ଜେସିବି ଆସିବି କି ଗାଦୁଇ କରିକି ସେଟା ଖରାପ କରିଦେଇଛି। ᱟᱫᱚ ᱟᱯᱮ ᱞᱟᱹᱜᱤᱫ ᱜᱮ ᱯᱟᱭᱤᱯ ᱞᱮ ᱛᱚᱯᱟᱭᱮᱫ ᱫᱚ᱾ ᱵᱷᱟᱭ, ᱛᱷᱤᱨ ᱠᱚᱜ᱾ ᱨᱚᱲ ᱢᱟ ᱵᱟᱢ ᱵᱟᱲᱟᱭᱟ ᱥᱮ ᱨᱚᱲᱮᱫ ᱟᱢ? ଏ, ତୁ ଟିକେ ଚୁପ୍ ରହ। ହଁ, इसलिए हम बात कर रहा है, ମାନେ ଆମର ସଡ଼କଟା ଭଲ କରିଦିଅ। ହଁ, ଆମେ ଭଲ କରିଦେବା। ଆମେ ପାଇପ୍ ଲାଇନରେ କାମ କରୁଛେ, ଏଟା ଖୋଳି ଦେଲେ ତାପରେ ପାଇପ୍ ଫୁଟି ସାରିଲା ପରେ ଆମେ ପୁରା ରୋଡଟାକୁ କ୍ଲିୟର କରିଦେଇକି ଆମେ ଯିବୁ। ବାସ୍, ବାସ୍, ମାନେ ଓନା, ମାନେ ସେଟା ହିଁ ମୋର କହିବା କଥା। ହଁ, ମାନେ ଆମର ସଡ଼କଟା ଯେମିତି ଥିଲା ସେମିତି ଆମେ ସେମିତି କରିଦେବୁ। ଆପଣ ଆମକୁ ଜାଗା ଟିକେ ଦେଖେଇ ଦିଅନ୍ତୁ, ଆମେ କନେକ୍ସନ କରିଦେଇକି ଯିବୁ। ବାସ୍, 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 ସେମିତି ହିଁ କରିଦିଅ, ବାସ୍। ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱟᱹᱰᱤ ᱥᱟᱨᱦᱟᱣ᱾ ଧନ୍ୟବାଦ, ଧନ୍ୟବାଦ ଭାଇ, ଧନ୍ୟବାଦ। ᱴᱷᱤᱠ ᱜᱮᱭᱟ, ᱴᱷᱤᱠ᱾ ଭାଇ, ସେମିତି କଥା, ବୁଝିଲ? ଧନ୍ୟବାଦ। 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 ᱮᱱᱟ ᱫᱚ ᱥᱟᱞᱟ ᱩᱞᱴᱟᱹ ᱥᱩᱞᱴᱟᱹᱢ ᱞᱟᱹᱭᱟ᱾ ᱥᱟᱞᱟ ᱚᱠᱟ ᱞᱮᱠᱟᱱ ᱯᱟᱴᱮᱨ ᱦᱚᱲ ᱭᱟ᱾ ᱤᱧᱮ ᱫᱷᱚᱱᱭᱚᱵᱟᱫ ᱠᱤᱫᱤᱧᱟ, ᱚᱱᱟ ᱫᱚ ᱴᱷᱤᱠ ᱜᱮᱭᱟ᱾ ᱟᱨ ᱟᱡᱤᱡ ᱵᱩᱰᱷᱤ ᱛᱮᱧ ᱫᱷᱚᱱᱭᱚᱵᱟᱫ ᱨᱩᱣᱟᱹᱲ ᱠᱮᱫ ᱠᱷᱟᱱ ᱚᱱᱟ ᱫᱚ ᱵᱷᱩᱞ ᱮᱱᱟ᱾ ହଉ, ଠିକ ଅଛି ଭାଇ, ତମେ ଯେ ପାଇପ୍ ପୋତିବାକୁ ଆସିଛ, ବାସ୍ ସେଠି ପାଣିଟା ବାହାର ଦିଅ ଆମର ଜାଗାଟା ଦେଖା। ଜାଗା ଟିକେ ଦେଖା। ଆସ, ଆସ, ଆସ।